ᱠᱩᱱᱟᱹᱢᱤ ᱵᱷᱤᱛᱨᱤ ᱨᱮᱫᱚ ᱥᱟᱹᱜᱩᱱᱟᱱ ᱚᱠᱛᱚ ᱠᱟᱱᱟ᱾ ᱤᱱᱟᱹ ᱵᱷᱤᱛᱨᱤ ᱨᱮᱜᱮ ᱛᱟᱵᱚ ᱦᱟᱯᱲᱟᱢ ᱠᱚᱠᱚ ᱯᱟᱭᱛᱟᱨ ᱟᱠᱟᱫ, ᱱᱚᱣᱟ ᱫᱚ ᱤᱧ ᱫᱚ ᱱᱟᱦᱟᱜ ᱵᱟᱝ, ᱦᱟᱯᱲᱟᱢ ᱠᱚᱠᱚ ᱯᱟᱭᱛᱟᱨ ᱟᱠᱟᱫ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱫᱚ ᱛᱟᱵᱚ ᱥᱟᱹᱜᱩᱱᱟᱱ ᱚᱠᱛᱚ ᱠᱟᱱᱟ᱾ ᱪᱮᱫ ᱞᱮᱠᱟᱨᱮ ᱚᱱᱟ ᱥᱟᱹᱜᱩᱱᱟᱱ ᱚᱠᱛᱚ ᱢᱮᱱᱛᱮ ᱩᱱᱠᱩ ᱠᱚ ᱯᱟᱭᱛᱟᱨ ᱟᱠᱟᱫᱼᱟ? ᱟᱹᱵᱤᱱ ᱱᱚᱣᱟ ᱵᱟᱹᱦᱩ ᱧᱮᱞᱮᱢ ᱪᱟᱞᱟᱜ ᱠᱷᱟᱱ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ᱾ ᱱᱟᱣᱟ ᱚᱲᱟᱜ ᱵᱤᱱ ᱵᱮᱱᱟᱣ ᱠᱷᱟᱱ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱮᱱᱟᱣᱟ᱾ ᱟᱨ ᱱᱟᱣᱟ ᱪᱩᱞᱦᱟᱹ ᱡᱟᱦᱟᱸᱭ ᱠᱚ ᱵᱮᱱᱟᱣᱟ, ᱩᱱᱠᱩ ᱱᱤᱭᱟᱹ ᱥᱟᱹᱜᱩᱱ ᱦᱟᱥᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱦᱮᱸ, ᱥᱮᱫᱟᱭ ᱨᱮᱭᱟᱜ ᱠᱟᱱᱟ᱾ ᱟᱫᱚ ᱚᱱᱟ ᱟᱫᱷᱟᱨ ᱛᱮᱜᱮ ᱠᱩᱱᱟᱹᱢᱤ ᱨᱮᱜᱮ ᱵᱚᱸᱜᱟ ᱵᱩᱨᱩ ᱥᱮᱵᱟ ᱥᱮᱨᱣᱟ ᱨᱮᱭᱟᱜ ᱟᱹᱱ ᱟᱹᱨᱤ ᱫᱚᱠᱚ ᱛᱚᱞᱟ᱾ ᱵᱩᱡᱷᱟᱹᱣ ᱠᱮᱜᱼᱟ ᱯᱮ? ᱚᱠᱟ ᱟᱫᱷᱟᱨ ᱛᱮᱠᱚ ᱛᱚᱞ ᱠᱮᱜᱼᱟ? ᱵᱟᱝᱟ, ᱚᱱᱮ ᱡᱮ ᱟᱵᱚ ᱥᱮ, ᱢᱟᱱᱮ ᱵᱚᱸᱜᱟ ᱵᱩᱨᱩ ᱥᱮᱵᱟ ᱥᱮᱨᱣᱟ ᱨᱮᱭᱟᱜ ᱥᱟᱹᱜᱩᱱᱟᱱ ᱚᱠᱛᱚ ᱢᱮᱱᱛᱮ ᱟᱠᱚ ᱠᱚ ᱯᱟᱭᱛᱟᱨ ᱟᱠᱟᱫ ᱫᱚ, ᱚᱱᱮ ᱚᱱᱟ ᱠᱷᱟᱹᱛᱤᱨ ᱛᱮᱜᱮ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱫᱚ ᱠᱚ, ᱚᱱᱟ ᱦᱟᱯᱲᱟᱢ ᱠᱚᱣᱟᱜ ᱱᱮᱰᱟ ᱱᱟᱦᱟᱜ, ᱚᱱᱟᱜᱮ ᱤᱧᱟᱹᱜ ᱢᱚᱪᱟ ᱠᱷᱚᱱᱤᱧ ᱞᱟᱹᱭᱮᱜᱼᱟ ᱱᱟᱦᱟᱜ᱾ ᱵᱟᱹᱞᱤᱧ ᱪᱟᱵᱟᱭᱟ ᱟᱹᱞᱤᱧ ᱫᱚ, ᱜᱚᱴᱟ ᱥᱤᱧ ᱜᱚᱴᱟ ᱧᱤᱫᱟᱹ ᱞᱤᱧ ᱨᱚᱲᱟ᱾ ᱦᱳᱭ᱾ ᱟᱢ ᱫᱚ ᱚᱨᱚᱠ ᱛᱚᱨᱚ ᱢᱮᱥᱮ ᱦᱟᱱᱛᱮ᱾ ᱡᱚᱛᱚ ᱦᱚᱲ ᱠᱚ ᱟᱸᱡᱚᱢᱮᱜᱼᱟ᱾ ᱮ, ᱥᱟᱹᱨᱩ, ᱥᱟᱹᱨᱩᱭᱟ᱾ ᱚᱨᱚᱠ ᱛᱟᱭ ᱢᱮᱥᱮ ᱦᱟᱱᱛᱮ᱾ ᱡᱚᱠᱷᱚᱱ ᱡᱟᱭᱜᱟ ᱨᱮ ᱜᱟᱞᱢᱟᱨᱟᱣ ᱡᱚᱠᱷᱚᱱ ᱥᱮ ᱵᱟᱲᱮ ᱵᱚᱫ ᱵᱚᱫ ᱮᱱᱟ᱾ ᱴᱚᱞᱟ ᱠᱚᱨᱮ ᱚᱠᱟ ᱜᱟᱞᱢᱟᱨᱟᱣ ᱯᱮ ᱥᱮ ᱢᱟᱨᱟᱝ ᱢᱟᱨᱟᱝ ᱜᱟᱞᱢᱟᱨᱟᱣ ᱠᱚ ᱦᱩᱭᱩᱜ ᱠᱟᱱ ᱡᱚᱠᱷᱚᱱ ᱜᱟᱞᱢᱟᱨᱟᱣ ᱠᱚ᱾ ᱥᱚᱢᱟᱡᱽ ᱢᱤᱴᱤᱝ ᱦᱩᱭᱩᱜ ᱠᱟᱱᱟ, ᱪᱮᱫ ᱞᱮᱠᱟ ᱨᱮ ᱟᱭᱢᱟ ᱠᱟᱛᱷᱟ ᱩᱭᱦᱟᱹᱨᱚᱜ ᱠᱟᱱᱟ, ᱚᱱᱟ ᱠᱟᱛᱷᱟ ᱵᱟᱝ ᱴᱷᱤᱠᱟᱹ ᱠᱟᱛᱮ ᱫᱩᱱᱤᱭᱟᱹ ᱵᱚᱠ ᱵᱚᱠᱟ᱾ ᱵᱟᱠᱚ ᱵᱩᱡᱷᱟᱹᱣ ᱟᱠᱟᱫᱼᱟ, ᱟᱹᱵᱤᱱ ᱵᱤᱱ ᱵᱩᱡᱷᱟᱹᱣ ᱟᱠᱟᱫᱼᱟ᱾ ᱫᱚᱨᱵᱟᱨ ᱧᱟᱢ ᱠᱮᱫᱟ᱾ ᱟᱞᱮ ᱫᱩᱲᱩᱵ ᱠᱟᱛᱮ ᱮᱱᱠᱷᱟᱱ ᱫᱚ ᱫᱩᱲᱩᱵ ᱟᱠᱟᱱᱟ ᱛᱚ, ᱟᱸᱡᱚᱢ ᱢᱮ, ᱠᱷᱮᱭᱟᱞ ᱫᱚᱦᱚᱭ ᱢᱮ᱾ ᱮᱱᱠᱷᱟᱱ ᱫᱚ ᱦᱟᱱᱛᱮ ᱪᱟᱞᱟᱜ ᱢᱮ᱾ ᱡᱩᱫᱤ ᱵᱚᱠ ᱵᱚᱠᱚᱜ ᱥᱟᱱᱟᱢ ᱠᱟᱱᱟ, ᱯᱩᱭᱥᱟᱹ ᱠᱚ ᱤᱫᱤ ᱠᱟᱛᱮ ᱦᱟᱱᱛᱮ ᱧᱩ ᱟᱹᱜᱩᱭ ᱢᱮ, ᱦᱟᱱᱛᱮ ᱨᱮ ᱜᱩᱲᱫᱟᱹᱜ ᱢᱮ᱾ ᱟᱫᱚ ᱦᱮᱸ, ᱦᱮᱸ, ᱪᱟᱵᱟᱭᱮᱱᱟ᱾ ᱚᱱᱮ ᱡᱚᱧ ᱞᱟᱹᱭ ᱠᱮᱫ ᱫᱚ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮ, ᱟᱨ ᱵᱚᱸᱜᱟ ᱵᱩᱨᱩ ᱠᱟᱛᱷᱟ ᱦᱚᱸ ᱱᱟᱥᱮᱱᱟᱜ ᱵᱟᱦᱟ ᱠᱟᱛᱷᱟ ᱦᱚᱸᱧ ᱞᱟᱹᱭ ᱠᱮᱫ ᱫᱚ, ᱱᱟᱥᱮᱱᱟᱜ ᱢᱟᱱᱮ ᱪᱷᱚᱲᱮ ᱪᱷᱚᱲᱮ ᱫᱚᱧ ᱞᱟᱹᱭ ᱠᱮᱫ, ᱟᱸᱡᱚᱢ ᱠᱮᱫ ᱜᱮᱭᱟ ᱯᱮ᱾ ᱚᱱᱟ ᱥᱟᱹᱜᱟᱹᱭ ᱛᱟᱵᱚ ᱪᱮᱫ ᱞᱮᱠᱟ ᱢᱮᱱᱟᱜᱼᱟ ᱵᱚᱸᱜᱟ ᱵᱩᱨᱩ ᱨᱮᱭᱟᱜ ᱥᱟᱹᱜᱟᱹᱭ, ᱚᱱᱟ ᱠᱚ ᱵᱟᱰᱟᱭ ᱞᱟᱹᱠᱛᱤ ᱠᱟᱱᱟ᱾ ᱡᱚᱠᱷᱚᱱ, ᱦᱳᱭ, ᱥᱟᱹᱜᱟᱹᱭ ᱢᱮᱱᱟᱜᱼᱟ ᱵᱚᱸᱜᱟ ᱵᱩᱨᱩ ᱨᱮᱭᱟᱜ᱾ ᱪᱟᱸᱫᱚ ᱠᱷᱟᱹᱛᱤᱨ ᱛᱮ ᱟᱵᱚ ᱵᱚ ᱵᱚᱸᱜᱟ ᱠᱮᱜᱼᱟ, ᱟᱨ ᱥᱟᱹᱜᱟᱹᱭ ᱪᱮᱫ ᱞᱮᱠᱟ ᱢᱮᱱᱟᱜᱼᱟ?